ᱟᱪᱪᱷᱟ, ᱢᱟ ᱡᱚᱦᱟᱨ ᱜᱮ᱾ ᱫᱚ ᱡᱟᱦᱟᱸ ᱫᱚ ᱱᱚᱜᱼᱚᱭ ᱤᱧ ᱟᱸᱡᱚᱢ ᱟᱸᱡᱚᱢ ᱛᱮ ᱵᱟᱦᱨᱮ ᱠᱷᱚᱱ ᱦᱮᱡ ᱟᱠᱟᱱᱟ, ᱡᱟᱦᱟᱸ ᱫᱚ ᱱᱚᱣᱟ ᱟᱹᱛᱩ ᱟᱢᱟᱜ ᱟᱹᱰᱤ ᱢᱟᱱᱱᱚ ᱜᱟᱱᱱᱚ ᱦᱚᱲ ᱠᱟᱱᱟᱢ, ᱟᱸᱡᱚᱢ ᱫᱟᱹᱧ ᱜᱚᱴᱟ ᱯᱩᱞᱤᱥ ᱯᱨᱚᱥᱟᱥᱚᱱ ᱡᱟᱦᱟᱸ ᱡᱟᱭᱜᱟ ᱨᱮᱜᱮ ᱟᱢᱟᱜ ᱟᱹᱰᱤ ᱯᱨᱚᱵᱷᱟᱵᱽᱥᱟᱞᱤ ᱦᱚᱲ ᱠᱟᱱᱟᱢ᱾ ᱛᱚ ᱢᱤᱫᱴᱮᱡ ᱵᱤᱥᱚᱭ ᱛᱮ, ᱡᱮᱦᱮᱛᱩ ᱟᱢ ᱵᱚᱭᱚᱥᱠᱚ ᱦᱚᱲ ᱠᱟᱱ ᱛᱟᱵᱚᱱᱟ, ᱵᱟᱰᱟᱭ ᱦᱚᱲ ᱠᱟᱱᱟᱢ, ᱢᱤᱫᱴᱮᱡ ᱵᱤᱥᱚᱭ ᱛᱮ ᱟᱢᱤᱧ ᱠᱩᱞᱤ ᱢᱮᱭᱟ᱾ ᱠᱩᱞᱤ ᱫᱚ ᱱᱚᱣᱟ ᱜᱮ ᱡᱮ ᱱᱚᱜᱼᱚᱭ ᱟᱵᱚ ᱥᱤᱸᱫᱩᱨ ᱡᱟᱦᱟᱸ ᱫᱚ ᱵᱟᱯᱞᱟ ᱨᱮᱵᱚᱱ ᱵᱮᱵᱚᱦᱟᱨᱟ, ᱱᱚᱜᱼᱚᱭ ᱡᱮ ᱠᱩᱲᱤ ᱦᱚᱲ, ᱵᱟᱹᱦᱩ ᱠᱩᱲᱤ ᱵᱚᱱ ᱥᱤᱸᱫᱩᱨ ᱠᱚᱣᱟ, ᱩᱱᱠᱩ ᱫᱚ ᱱᱚᱜᱼᱚᱭ ᱥᱟᱵ ᱠᱟᱜ ᱢᱮ ᱪᱮᱛᱟᱱ ᱛᱮ ᱱᱚᱝᱠᱟ ᱵᱚᱱ ᱥᱤᱸᱫᱩᱨ ᱠᱚᱣᱟ, ᱞᱟᱛᱟᱨ ᱠᱷᱚᱱ ᱪᱮᱛᱟᱱ ᱥᱮᱫ ᱵᱚᱱ ᱥᱤᱸᱫᱩᱨ ᱨᱟᱠᱟᱵ ᱠᱚᱣᱟ᱾ ᱦᱮᱸ, ᱟᱨ ᱡᱟᱦᱟᱸ ᱫᱚ ᱵᱚᱸᱜᱟ ᱵᱩᱨᱩ ᱡᱟᱦᱟᱸᱭ ᱵᱚᱱ ᱫᱮᱵᱟ ᱥᱮᱵᱟ ᱠᱚᱣᱟ, ᱫᱮᱵᱟ ᱥᱮᱵᱟ ᱠᱚᱣᱟ ᱵᱚᱱ, ᱱᱩᱠᱩ ᱫᱚ ᱪᱮᱫᱟᱜ ᱞᱟᱛᱟᱨ ᱥᱮᱫ ᱵᱚᱱ ᱡᱮᱨᱮᱲ ᱯᱷᱮᱰᱟ? ᱦᱮᱸ, ᱱᱚᱣᱟ ᱵᱤᱥᱚᱭ ᱛᱮ ᱛᱷᱚᱲᱟ ᱜᱟᱱ ᱮᱢ ᱞᱟᱹᱭ ᱟᱵᱚᱱ ᱠᱷᱟᱡ ᱟᱹᱰᱤ ᱱᱟᱯᱟᱭ ᱠᱚᱜᱼᱟ᱾ ᱟᱪᱪᱷᱟ, ᱟᱪᱪᱷᱟ᱾ ᱦᱮᱸ᱾ ᱴᱷᱤᱠ ᱜᱮᱭᱟ, ᱱᱚᱜᱼᱚᱭ ᱡᱮ ᱟᱢ ᱱᱚᱣᱟ ᱠᱩᱠᱞᱤᱢ ᱫᱚᱦᱚ ᱠᱮᱫ, ᱛᱟᱦᱞᱮ ᱛᱚ ᱱᱚᱣᱟ ᱫᱚ ᱟᱹᱰᱤ ᱜᱚᱨᱚᱵᱟᱱᱟᱜ ᱥᱮ ᱢᱤᱫᱴᱮᱱ ᱥᱟᱨᱦᱟᱣ ᱟᱱᱟᱜ᱾ ᱠᱟᱨᱚᱱ ᱱᱚᱣᱟ ᱠᱚ ᱵᱟᱵᱚᱛ ᱨᱮ ᱟᱵᱚ 12% ᱦᱚᱲ ᱦᱚᱯᱚᱱ ᱫᱚ ᱵᱟᱠᱚ ᱵᱟᱲᱟᱭᱟ ᱛᱚ ᱱᱚᱣᱟ ᱨᱮᱭᱟᱜ ᱵᱮᱠᱜᱨᱟᱣᱩᱱᱰ ᱪᱮᱫ ᱢᱮᱱᱟᱜᱼᱟ᱾ ᱪᱮᱫ? ᱦᱮᱸ᱾ ᱴᱷᱤᱠ ᱜᱮᱭᱟ, ᱟᱫᱚ ᱚᱱᱟᱜᱤᱧ ᱞᱟᱹᱭᱟᱢ ᱠᱟᱱᱟ᱾ ᱦᱮᱸ, ᱟᱫᱚ ᱫᱤᱥᱚᱢ ᱨᱮ ᱟᱭᱢᱟ ᱟᱹᱠᱤᱞᱟᱱ ᱠᱚ ᱢᱮᱱᱟᱜ ᱠᱚᱣᱟ, ᱟᱫᱚ ᱛᱤᱱᱟᱹᱜ ᱜᱟᱱ ᱮᱱᱛᱮ ᱱᱚᱣᱟ ᱫᱚ ᱜᱟᱱᱚᱜᱼᱟ ᱥᱮ ᱵᱟᱝ ᱜᱟᱱᱚᱜᱼᱟ, ᱢᱮᱱᱠᱷᱟᱱ ᱤᱧᱟᱹᱜ ᱵᱮᱠᱛᱤᱜᱚᱛᱚ ᱪᱤᱱᱛᱟᱹ ᱵᱷᱟᱵᱽᱱᱟ ᱞᱮᱠᱟᱛᱮ ᱱᱚᱣᱟ ᱫᱚ ᱤᱧ ᱨᱤᱥᱟᱨᱪ ᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱨᱮᱭᱟᱜ ᱵᱮᱯᱟᱨ ᱫᱚ ᱦᱩᱭᱩᱜ ᱠᱟᱱᱟ ᱡᱮ ᱜᱷᱟᱨᱚᱸᱡᱽ ᱨᱮ ᱡᱩᱫᱤ ᱜᱤᱫᱽᱨᱟᱹ ᱠᱚ ᱨᱟᱜ ᱞᱮᱠᱷᱟᱱ, ᱦᱚᱭᱛᱳᱭ ᱟᱦᱟᱣ ᱟᱠᱟᱱᱟ ᱥᱮ ᱦᱚᱭ ᱦᱤᱸᱥᱤᱫ ᱞᱟᱜᱟᱣ ᱟᱠᱟᱱᱟ, ᱛᱟᱦᱚᱞᱮ ᱩᱱᱤ ᱟᱵᱚ ᱴᱚᱞᱟ ᱨᱮᱱ ᱢᱟᱥᱱᱟ ᱟᱡ ᱵᱟᱵᱟ ᱢᱮᱱᱟᱭ, ᱩᱱᱤ ᱴᱷᱮᱡ ᱞᱟᱝ ᱤᱫᱤᱭᱮᱭᱟ᱾ ᱛᱟᱦᱚᱞᱮ ᱚᱸᱰᱮ ᱤᱫᱤ ᱠᱟᱛᱮ ᱫᱚ ᱪᱮᱫ ᱮ ᱪᱤᱠᱟᱹᱭᱟ? ᱩᱱᱤ ᱫᱚ ᱱᱚᱝᱠᱟᱛᱮ ᱛᱤ ᱛᱩᱱᱩᱢᱮᱭᱟ, ᱦᱮᱸ, ᱟᱨ ᱚᱛᱮ ᱴᱷᱮᱯᱟ᱾ ᱟᱨ ᱴᱷᱮᱯ ᱠᱟᱛᱮ ᱪᱮᱫ ᱠᱚᱪᱚᱝ ᱵᱟᱰᱟᱜ ᱵᱩᱰᱩᱜ ᱨᱚᱲ ᱠᱮᱫ ᱜᱮ, ᱟᱫᱚ ᱪᱮᱛᱟᱱ ᱠᱷᱚᱱ ᱞᱟᱛᱟᱨ ᱛᱮᱜᱮ ᱚᱱᱠᱟᱭᱟ᱾ ᱦᱮᱸ᱾ ᱤᱱᱟᱹ ᱛᱟᱭᱚᱢ ᱱᱩᱠᱩ ᱡᱮᱞᱮᱧ ᱦᱚᱲ ᱵᱚᱱ ᱧᱮᱞ ᱠᱚᱣᱟ᱾ ᱡᱮᱞᱮᱧ ᱦᱚᱲ ᱡᱩᱫᱤ ᱠᱚ ᱵᱟᱡᱟᱣ ᱞᱮᱠᱚ ᱠᱷᱟᱱ, ᱛᱟᱦᱚᱞᱮ ᱜᱩᱨᱩ ᱠᱚ ᱱᱤᱭᱟᱹᱛᱮ ᱟᱨ ᱪᱮᱞᱟ ᱠᱚᱲᱟ ᱠᱚ ᱱᱤᱭᱟᱹᱛᱮ ᱪᱮᱛᱟᱱ ᱠᱷᱚᱡ ᱱᱤᱢ ᱰᱟᱹᱨ ᱛᱮ ᱪᱮᱛᱟᱱ ᱠᱷᱚᱡ ᱜᱮᱠᱚ ᱡᱷᱟᱲ ᱯᱷᱮᱰ ᱠᱚᱣᱟ᱾ ᱟᱨᱦᱚᱸ ᱱᱚᱛᱮ ᱵᱚᱱ ᱧᱮᱞ ᱠᱚᱣᱟ ᱡᱮ ᱜᱷᱟᱨᱚᱸᱡᱽ ᱨᱮ ᱡᱩᱫᱤ ᱨᱩᱣᱟᱹ ᱦᱟᱹᱥᱩ ᱦᱩᱭ ᱞᱮᱱ ᱠᱷᱟᱡ, ᱟᱵᱚ ᱫᱚ ᱵᱚᱸᱜᱟ ᱵᱩᱨᱩ ᱨᱮ ᱯᱟᱹᱛᱭᱟᱹᱣ ᱢᱮᱱᱟᱜ ᱛᱟᱵᱚᱱᱟ᱾ ᱚᱡᱷᱟ ᱜᱩᱨᱩ ᱴᱷᱮᱱ ᱧᱮᱞ ᱵᱟᱲᱟ ᱠᱟᱛᱮ, ᱛᱟᱦᱚᱞᱮ ᱟᱵᱚ ᱫᱚ ᱚᱱᱟ ᱠᱟᱞ ᱜᱨᱚᱦᱚ ᱠᱟᱴᱟᱣ ᱨᱮᱭᱟᱜ ᱵᱚᱱ ᱠᱩᱨᱩᱢᱩᱴᱩᱭᱟ᱾ ᱛᱚ ᱩᱱᱨᱮ ᱩᱱᱤ ᱚᱡᱷᱟ ᱫᱚ ᱛᱮᱦᱮᱧ ᱟᱫᱚ ᱚᱱᱮ ᱚᱱᱟ ᱨᱟᱪᱟᱨᱮ ᱚᱠᱟᱭ ᱠᱟᱹᱢᱤᱭᱟ, ᱟᱫᱚ ᱩᱱ ᱥᱚᱢᱚᱭ ᱦᱚᱸ ᱩᱱᱤ ᱪᱮᱛᱟᱱ ᱠᱷᱚᱡ ᱞᱟᱛᱟᱨ ᱛᱮᱜᱮ ᱥᱤᱢᱟᱹ ᱫᱚᱭ ᱮᱨᱟ᱾ ᱟᱪᱪᱷᱟ᱾ ᱟᱨ ᱥᱟᱨ ᱵᱤᱥᱮᱥ ᱦᱩᱭ ᱞᱮᱱᱠᱷᱟᱱ ᱢᱟ, ᱚᱱᱟ ᱢᱟ ᱚᱠᱟᱭ ᱜᱚᱜ ᱟᱹᱜᱩ ᱞᱮᱠᱷᱟᱱ ᱚᱱᱟ ᱢᱟ ᱮᱢᱚᱜ ᱛᱮᱜᱮ ᱦᱩᱭᱩᱜᱼᱟ᱾ ᱛᱟᱦᱞᱮ ᱱᱚᱜᱼᱚᱭ ᱡᱮ ᱪᱮᱛᱟᱱ ᱠᱷᱚᱡ ᱞᱟᱛᱟᱨ ᱛᱮ, ᱱᱚᱣᱟ ᱫᱚ ᱧᱮᱞᱚᱜᱚᱜ ᱠᱟᱱᱟ ᱱᱟᱯᱟᱭ ᱨᱮᱭᱟᱜ ᱥᱚᱝᱠᱮᱛ᱾ ᱪᱮᱛᱟᱱ ᱠᱷᱚᱡ ᱞᱟᱛᱟᱨ ᱛᱮ᱾ ᱪᱮᱛᱟᱱ ᱛᱮ᱾ ᱟᱪᱪᱷᱟ, ᱞᱟᱛᱟᱨ ᱠᱷᱚᱡ ᱪᱮᱛᱟᱱ ᱛᱮ ᱚᱠᱟᱴᱟᱜ ᱡᱮ ᱚᱯᱳᱡᱤᱴ ᱯᱟᱲᱟᱣ ᱠᱟᱱ, ᱛᱟᱦᱞᱮ ᱱᱚᱣᱟ ᱨᱮᱭᱟᱜ ᱠᱟᱨᱚᱱ ᱫᱚ ᱦᱩᱭᱩᱜ ᱠᱟᱱᱟ ᱡᱮ ᱩᱱᱠᱤᱱ ᱠᱩᱲᱤ ᱠᱚᱲᱟ ᱫᱚ ᱟᱯᱟᱱ ᱟᱹᱯᱤᱱ ᱜᱚᱜᱚ ᱨᱮᱱ ᱦᱚᱯᱚᱱ ᱠᱟᱱᱟ ᱠᱤᱱ᱾ ᱟᱪᱪᱷᱟ᱾ ᱟᱨ ᱩᱱᱠᱤᱱ ᱡᱩᱨᱤ ᱡᱚᱛᱟ ᱠᱟᱛᱮ ᱛᱮᱦᱮᱧ ᱡᱩᱫᱤ ᱠᱩᱲᱤᱢ ᱫᱟᱞᱮᱭᱟ, ᱠᱚᱲᱟ ᱦᱟᱹᱥᱩᱭᱮᱭᱟ, ᱟᱨ ᱠᱚᱲᱟᱢ ᱫᱟᱞᱮᱭᱟ, ᱠᱩᱲᱤ ᱦᱟᱹᱥᱩᱭᱮᱭᱟ᱾ ᱱᱩᱠᱤᱱᱟᱜ ᱫᱚ ᱡᱟᱦᱟᱸ ᱞᱟᱭᱤᱱ ᱠᱟᱱᱮᱠᱥᱚᱱ ᱫᱚ ᱵᱟᱹᱱᱩᱜᱼᱟ᱾ ᱛᱟᱦᱞᱮ ᱪᱮᱫ ᱛᱮᱠᱤᱱ ᱱᱩᱠᱤᱱ ᱫᱚᱠᱤᱱ ᱛᱚᱯᱚᱱᱚᱜ ᱠᱟᱱᱛᱮ ᱛᱟᱦᱞᱮ ᱱᱤᱛᱚᱜ ᱫᱚ ᱦᱟᱹᱥᱩᱭᱮᱫ ᱠᱤᱱᱟ? ᱚᱱᱟ ᱨᱮᱭᱟᱜ ᱫᱚᱵᱚᱱ ᱧᱮᱞ ᱮᱫᱟ ᱡᱮ ᱵᱟᱯᱞᱟ ᱨᱮ ᱵᱚᱞᱮ ᱚᱠᱟᱴᱟᱜ ᱫᱚ ᱨᱮᱫ ᱥᱤᱸᱫᱩᱨ, ᱛᱚ ᱚᱱᱟ ᱫᱚ ᱥᱤᱡ ᱠᱟᱹᱴᱩᱵ ᱟᱨ ᱵᱩᱰᱷᱟᱹ ᱠᱟᱹᱴᱩᱵ ᱵᱟᱨᱭᱟ ᱢᱚᱱ, ᱢᱤᱫ ᱠᱩᱲᱤᱭᱟᱜ ᱟᱨ ᱢᱤᱫ ᱠᱚᱲᱟᱣᱟᱜ, ᱱᱚᱣᱟ ᱵᱟᱨᱭᱟ ᱢᱚᱱ ᱢᱤᱫ ᱠᱟᱛᱮ ᱜᱮ ᱛᱟᱦᱞᱮ ᱛᱮᱦᱮᱧ ᱚᱱᱟ ᱥᱟᱠᱟᱢ ᱨᱮ ᱥᱤᱸᱫᱩᱨ ᱚᱠᱟ ᱨᱮᱫ ᱠᱟᱱ ᱚᱱᱟ ᱨᱟᱲᱟ ᱠᱟᱛᱮ ᱫᱚᱭ ᱥᱟᱵᱟ᱾ ᱟᱨ ᱯᱟᱹᱦᱤᱞ ᱫᱚ ᱚᱛ ᱨᱮ, ᱦᱮᱸ, ᱤᱱᱟᱹ ᱫᱚᱥᱟᱨ ᱫᱚ ᱦᱩᱭᱩᱜ ᱠᱟᱱᱟ ᱫᱟᱹᱣᱲᱟᱹ ᱨᱮ, ᱚᱱᱟ ᱛᱮᱥᱟᱨ ᱫᱚ ᱦᱩᱭᱩᱜ ᱠᱟᱱᱟ ᱚᱱᱟ ᱦᱚᱨᱟᱥᱤ ᱪᱮᱛᱟᱱ ᱨᱮ ᱩᱱᱤ ᱞᱟᱛᱟᱨ ᱠᱷᱚᱱ ᱪᱮᱛᱟᱱ ᱛᱮᱭ ᱨᱟᱠᱟᱵᱮᱭᱟ᱾ ᱛᱟᱦᱞᱮ ᱱᱚᱣᱟ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ ᱩᱱᱤ ᱵᱤᱥ ᱮ ᱨᱟᱠᱟᱵ ᱟᱫᱮᱭᱟ᱾ ᱟᱪᱪᱷᱟ, ᱟᱪᱪᱷᱟ᱾ ᱚᱱᱟ ᱵᱤᱥ ᱫᱚ ᱛᱤᱱᱟᱹᱜ ᱫᱤᱱ ᱦᱟᱹᱵᱤᱡ? ᱟᱹᱣᱨᱤ ᱜᱚᱡ ᱦᱟᱯᱟᱴᱤᱧᱚᱜ ᱦᱟᱹᱵᱤᱡ᱾ ᱩᱱᱠᱤᱱ ᱡᱩᱨᱤ ᱯᱟᱹᱨᱤ ᱛᱟᱞᱟᱨᱮ ᱡᱩᱫᱤ ᱚᱱᱠᱟᱱ ᱜᱚᱡ ᱜᱩᱨ ᱦᱩᱭ ᱞᱮᱱᱠᱷᱟᱱ, ᱛᱟᱦᱞᱮ ᱩᱱᱨᱮ ᱚᱠᱟ ᱵᱟᱦᱟᱭ ᱨᱮᱵᱮᱫ ᱟᱠᱟᱣᱟᱫᱮ, ᱚᱱᱟ ᱦᱚᱸ ᱜᱚᱥᱚ ᱧᱩᱨᱩᱜᱼᱟ᱾ ᱟᱨ ᱚᱠᱟᱴᱟᱜ ᱥᱟᱝᱠᱷᱟ, ᱚᱱᱟ ᱦᱚᱸ ᱨᱟᱹᱯᱩᱫᱚᱜᱼᱟ᱾ ᱟᱫᱚ ᱚᱱᱟ ᱢᱟᱡᱷᱠᱷᱟᱱ ᱨᱮ ᱱᱚᱜᱼᱚᱭ ᱡᱮ ᱢᱤᱫᱴᱮᱱ ᱵᱚᱝᱥᱚ ᱯᱚᱨᱚᱢᱯᱚᱨᱟ ᱞᱤᱞᱟᱹᱲ ᱵᱟ ᱵᱟᱞᱟᱭᱟ ᱥᱟᱠᱟᱭᱟ, ᱛᱟᱨᱯᱚᱨᱮ ᱱᱩᱠᱩ ᱛᱤᱱᱟᱹᱜ ᱜᱩᱱᱟ ᱜᱩᱥᱴᱤ ᱠᱩᱲᱤ ᱯᱚᱠᱠᱷᱚ ᱨᱮᱱ ᱢᱮᱱᱟᱜ ᱠᱚᱣᱟ, ᱠᱚᱲᱟ ᱯᱚᱠᱠᱷᱚ ᱨᱮᱱ ᱢᱮᱱᱟᱜ ᱠᱚᱣᱟ, ᱱᱩᱠᱩ ᱫᱚ ᱡᱟᱛᱮ ᱢᱚᱡᱽ ᱥᱩᱞᱩᱠ ᱱᱟᱯᱟᱭ ᱠᱚ ᱛᱟᱦᱮᱸ ᱫᱟᱲᱮᱭᱟᱜ, ᱚᱱᱟ ᱞᱮᱠᱟ ᱛᱮᱜᱮ ᱛᱤᱦᱤᱧ ᱟᱹᱜᱤᱞ ᱦᱟᱯᱲᱟᱢ ᱠᱚ ᱟᱫᱚ ᱱᱚᱣᱟ ᱨᱮᱭᱟᱜ ᱵᱮᱠᱜᱨᱟᱣᱩᱱᱰ ᱠᱚ ᱟᱹᱜᱩ ᱟᱠᱟᱫᱟ ᱯᱨᱮᱠᱴᱤᱠᱮᱞ ᱨᱮ᱾ ᱱᱚᱜᱼᱚᱭ ᱡᱮ ᱟᱵᱚ ᱫᱤᱥᱚᱢ ᱥᱚᱢᱟᱡᱽ ᱨᱮ ᱵᱟᱠᱚ ᱠᱮᱲᱦᱟᱭᱟ, ᱠᱷᱮᱲᱟ ᱯᱩᱡᱟᱹ, ᱦᱮᱸ, ᱚᱱᱟ ᱨᱮᱭᱟᱜ ᱠᱟᱱᱟ ᱱᱚᱣᱟ ᱫᱚ ᱤᱛᱤᱦᱟᱥ᱾ ᱱᱚᱰᱮ ᱜᱮ ᱟᱵᱚᱣᱟᱜ ᱤᱛᱤᱦᱟᱥ ᱫᱚ ᱚᱞ ᱢᱮᱱᱟᱜᱼᱟ, ᱠᱟᱨᱚᱱ ᱟᱵᱚᱣᱟᱜ ᱤᱛᱤᱦᱟᱥ ᱚᱞ ᱫᱚ ᱵᱟᱹᱱᱩᱜᱼᱟ ᱛᱚ᱾ ᱯᱨᱮᱠᱴᱤᱠᱮᱞ ᱨᱮ ᱥᱮᱨᱮᱧ ᱫᱩᱨᱟᱹᱝ ᱠᱤᱥᱟᱹ ᱠᱩᱫᱩᱢ ᱛᱟᱞᱟ ᱛᱮᱜᱮ ᱟᱵᱚᱣᱟᱜ ᱤᱛᱤᱦᱟᱥ ᱫᱚ ᱢᱮᱱᱟᱜᱼᱟ᱾ ᱟᱫᱚ ᱱᱚᱜᱼᱚ ᱱᱚᱣᱟ ᱠᱟᱱᱟ ᱟᱥᱚᱞ ᱛᱚᱛᱛᱷᱚ ᱫᱚ᱾ ᱪᱮᱛᱟᱱ ᱠᱷᱚᱱ ᱞᱟᱛᱟᱨ ᱛᱮ ᱥᱤᱸᱫᱩᱨ ᱫᱚ ᱳᱭ ᱱᱚᱣᱟ ᱵᱟᱨᱭᱟ ᱠᱟᱹᱴᱩᱵ ᱛᱮ, ᱟᱫᱚ ᱚᱱᱟ ᱫᱚ ᱦᱩᱭᱩᱜ ᱠᱟᱱᱟ ᱱᱟᱯᱟᱭ ᱨᱮᱭᱟᱜ ᱥᱚᱝᱠᱮᱛ᱾ ᱟᱨ ᱱᱚᱣᱟᱴᱟᱜ ᱚᱠᱟᱴᱟᱜ ᱞᱟᱛᱟᱨ ᱠᱷᱚᱱ ᱪᱮᱛᱟᱱ ᱛᱮ, ᱱᱚᱣᱟ ᱫᱚ ᱥᱤᱫ ᱨᱮᱭᱟᱜ ᱠᱟᱛᱷᱟ, ᱫᱷᱟᱹᱨᱛᱤ ᱴᱩᱰᱟᱹᱝ ᱨᱮ ᱡᱤᱭᱚᱱ ᱯᱩᱨᱤ ᱨᱮ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱟᱵᱚᱣᱟᱜ 12 ᱯᱟᱹᱨᱤᱥ, ᱱᱚᱣᱟ ᱫᱚ ᱢᱤᱫᱴᱮᱱ ᱟᱵᱚ ᱯᱨᱮᱠᱴᱤᱠᱮᱞ ᱨᱮ ᱤᱛᱤᱦᱟᱥ ᱟᱹᱜᱤᱞ ᱦᱟᱯᱲᱟᱢ ᱠᱚ ᱵᱮᱱᱟᱣ ᱟᱠᱟᱫ ᱛᱟᱵᱚᱱᱟ᱾ ᱟᱨ ᱚᱱᱠᱟ ᱞᱮᱠᱟ ᱛᱮᱜᱮ ᱛᱮᱦᱮᱧ ᱨᱤᱛᱤ ᱨᱮᱣᱟᱡᱽ ᱞᱮᱠᱟᱛᱮ ᱥᱤᱸᱫᱩᱨ ᱫᱚ ᱱᱚᱜᱼᱚᱭ ᱪᱮᱛᱟᱱ ᱠᱷᱚᱱ ᱞᱟᱛᱟᱨ, ᱞᱟᱛᱟᱨ ᱪᱮᱛᱟᱱ ᱵᱚᱸᱜᱟ᱾ ᱡᱩᱫᱤ ᱵᱷᱩᱞ ᱛᱨᱩᱴᱤ ᱠᱷᱟᱡ ᱢᱟ ᱤᱠᱟᱹ ᱠᱟᱹᱧ ᱯᱮ᱾ ᱟᱹᱰᱤ ᱱᱟᱯᱟᱭ ᱟᱹᱭᱠᱟᱹᱣ ᱠᱮᱫᱟ ᱟᱢ ᱦᱮᱡ ᱠᱟᱛᱮ, ᱱᱚᱰᱮ ᱦᱮᱡ ᱠᱟᱱᱟ, ᱟᱹᱰᱤ ᱱᱟᱯᱟᱭ ᱢᱤᱫ ᱵᱟᱨ ᱞᱟᱝ ᱜᱟᱞᱢᱟᱨᱟᱣ ᱠᱮᱫᱟ, ᱱᱚᱜᱼᱚᱭ ᱞᱟᱹᱭ ᱟᱹᱫᱤᱧᱟ, ᱟᱹᱰᱤ ᱨᱟᱹᱥᱠᱟᱹᱧ ᱟᱹᱭᱠᱟᱹᱣ ᱠᱮᱫᱟ ᱥᱟᱹᱨᱤᱜᱮ᱾ ᱢᱟ ᱛᱟᱦᱚᱞᱮ᱾ ᱦᱚᱭᱛᱳᱭ ᱟᱦᱟᱣ ᱟᱠᱟᱫᱟ ᱥᱮ ᱦᱚᱭ ᱦᱤᱸᱥᱤᱫ ᱞᱟᱜᱟᱣ ᱟᱠᱟᱫᱟ᱾